ᱤᱧ ᱫᱚ ᱠᱟᱥᱤᱯᱩᱨ ᱢᱩᱞᱩᱠ ᱨᱮᱱᱟᱜ ᱞᱟᱲᱟ ᱢᱳᱲ ᱨᱮ, ᱱᱚᱰᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱡᱟᱦᱟᱸ ᱚᱯᱷᱤᱥ ᱢᱮᱱᱟᱜᱼᱟ, ᱱᱚᱰᱮ ᱡᱟᱦᱟᱸ ᱠᱚ ᱢᱤᱴᱤᱝ ᱠᱚ ᱫᱩᱲᱩᱵ ᱞᱮᱱᱟ, ᱟᱫᱚ ᱪᱮᱫ ᱠᱚᱠᱚ ᱜᱟᱞᱢᱟᱨᱟᱣ ᱠᱮᱫᱟ, ᱚᱱᱟ ᱜᱮ ᱫᱮᱞᱟ ᱵᱚᱱ ᱠᱩᱞᱤ ᱞᱮᱠᱚ ᱜᱮ᱾ ᱟᱪᱪᱷᱟ ᱜᱚᱢᱠᱮ, ᱛᱤᱦᱤᱧ ᱱᱚᱰᱮ ᱪᱮᱫ ᱠᱚᱵᱚᱱ ᱜᱟᱞᱢᱟᱨᱟᱣ ᱠᱮᱫᱟ, ᱢᱟ ᱠᱟᱹᱴᱤᱡ ᱞᱟᱹᱭ ᱥᱚᱫᱚᱨ ᱟᱞᱮ ᱢᱮ᱾ ᱛᱮᱦᱮᱧ ᱱᱚᱰᱮ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱩᱞᱩᱠ ᱠᱚᱢᱤᱴᱤ ᱯᱟᱦᱴᱟ ᱠᱷᱚᱱ ᱛᱮᱦᱮᱧ ᱫᱩᱲᱩᱵ ᱦᱩᱭ ᱞᱮᱱᱟ᱾ ᱟᱫᱚ ᱚᱱᱟᱜᱮ ᱛᱮᱦᱮᱧ ᱥᱟᱹᱛ ᱥᱟᱯᱲᱟᱣ ᱞᱮᱠᱟᱛᱮ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ, ᱚᱱᱟ ᱢᱟᱱᱟᱣ ᱞᱟᱹᱭᱛᱮ ᱱᱚᱣᱟ ᱞᱟᱲᱟ ᱢᱳᱲ ᱨᱮᱜᱮ ᱢᱟᱱᱮ 1ᱴᱟ ᱠᱷᱚᱱ 5ᱴᱟ ᱦᱟᱹᱵᱤᱡ ᱱᱚᱰᱮ ᱩᱫᱽᱡᱟᱯᱚᱱᱚᱜᱼᱟ ᱟᱨ ᱨᱮᱞᱤ ᱦᱩᱭᱩᱜᱼᱟ᱾ ᱱᱚᱣᱟ ᱠᱚ ᱜᱟᱞᱢᱟᱨᱟᱣ ᱨᱟᱠᱟᱵ ᱮᱱᱟ, ᱪᱮᱫ ᱞᱮᱠᱟ ᱠᱟᱛᱮ ᱱᱚᱣᱟ ᱯᱨᱳᱜᱨᱟᱢ ᱯᱟᱨᱚᱢ ᱦᱩᱭᱩᱜᱼᱟ, ᱥᱮ ᱱᱮᱣᱛᱟ ᱯᱮᱲᱟ ᱠᱚ ᱥᱮ ᱱᱚᱣᱟ ᱠᱚᱨᱮᱱ ᱡᱟᱦᱟᱸ ᱛᱤᱱᱟᱹᱜ ᱢᱟᱹᱡᱷᱤ ᱦᱚᱲ ᱠᱚ ᱛᱤᱱᱟᱹᱜ ᱠᱚ ᱱᱮᱣᱛᱟ ᱵᱟᱨᱛᱮᱭᱮᱱᱟ, ᱚᱱᱟ ᱠᱚ ᱛᱩᱱᱠᱷᱤ ᱛᱚᱞᱟᱥ ᱦᱟᱛᱟᱣ ᱦᱩᱭᱮᱱᱟ᱾ ᱟᱨ ᱱᱚᱣᱟ ᱨᱮᱱᱟᱜ ᱥᱟᱶ ᱥᱟᱶᱛᱮ ᱟᱨ ᱢᱤᱫᱴᱮᱱ ᱢᱟᱱᱮ ᱡᱟᱦᱟᱸ ᱟᱵᱚ ᱯᱮᱯᱟᱨ ᱯᱚᱛᱨᱤᱠᱟ ᱨᱮ ᱟᱨ ᱴᱤᱵᱷᱤ ᱢᱤᱰᱤᱭᱟ ᱠᱚᱨᱮ ᱵᱚᱱ ᱧᱮᱞ ᱠᱮᱜᱼᱟ, ᱴᱳᱠᱤᱭᱳ ᱚᱞᱤᱢᱯᱤᱠ ᱨᱮ ᱢᱟᱱᱮ ᱵᱚᱱᱫᱚᱱᱟ ᱠᱟᱴᱟᱨᱤᱭᱟ ᱡᱟᱦᱟᱸᱭ ᱦᱚᱠᱤ ᱴᱤᱢ ᱨᱮᱱ ᱟᱵᱚᱨᱮᱱ ᱛᱤᱨᱞᱟᱹ ᱠᱷᱮᱞᱳᱰᱤᱭᱟᱹ ᱛᱟᱦᱮᱸ ᱠᱟᱱᱟ, ᱩᱱᱤ ᱪᱮᱛᱟᱱ ᱡᱟᱦᱟᱸ ᱱᱟᱦᱟᱪᱟᱨ ᱢᱤᱫᱴᱮᱱ ᱠᱚ ᱪᱟᱹᱞᱩ ᱟᱠᱟᱫᱼᱟ, ᱞᱟᱹᱴᱩ ᱡᱟᱹᱛ ᱨᱮᱱ ᱢᱤᱫᱴᱮᱱ ᱩᱪᱪᱚ ᱥᱨᱮᱱᱤ ᱦᱚᱲ, ᱚᱱᱟ ᱠᱚ ᱟᱞᱮ ᱫᱷᱤᱠᱠᱟᱨ ᱞᱮ ᱡᱟᱱᱟᱣᱮᱫᱼᱟ᱾ ᱡᱮᱦᱮᱛᱩ ᱢᱤᱫᱴᱮᱱ ᱫᱚᱞᱤᱛ ᱦᱚᱲ ᱢᱤᱫᱴᱮᱱ ᱦᱚᱠᱤ ᱪᱚᱛᱩᱨᱛᱷᱚ ᱥᱛᱷᱟᱱ ᱠᱚ ᱚᱫᱷᱤᱠᱟᱨ ᱠᱮᱜᱼᱟ, ᱮᱱ ᱨᱮᱦᱚᱸ ᱩᱱᱠᱩ ᱩᱱᱤ ᱪᱮᱛᱟᱱ ᱩᱱᱤᱭᱟᱜ ᱚᱲᱟᱜ ᱨᱮ ᱦᱟᱢᱞᱟ ᱠᱮᱜᱼᱟ ᱠᱚ᱾ ᱛᱚ ᱱᱩᱠᱩ ᱦᱟᱢᱞᱟᱠᱟᱨᱤ ᱡᱟᱦᱟᱸ ᱛᱤᱱᱟᱹᱜ ᱢᱮᱱᱟᱜ ᱠᱚᱣᱟ, ᱱᱩᱠᱩ ᱫᱮᱥ ᱫᱨᱳᱦᱤ ᱠᱮᱥ ᱨᱮ ᱠᱚ ᱨᱩᱡᱩᱜ ᱢᱟ, ᱱᱚᱣᱟ ᱟᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱮ ᱱᱩᱠᱩ ᱥᱟᱱᱛᱟᱲ ᱴᱤᱪᱟᱨ ᱮᱥᱳᱥᱤᱭᱮᱥᱚᱱ ᱯᱟᱦᱴᱟ ᱠᱷᱚᱱ ᱞᱮ ᱫᱟᱹᱵᱤᱭᱮᱫᱼᱟ᱾ ᱠᱟᱨᱚᱱ ᱱᱩᱭ ᱚᱸᱰᱮᱱᱤᱡ ᱩᱛᱛᱚᱨᱟᱠᱷᱚᱸᱰ ᱨᱮᱱ ᱡᱟᱦᱟᱸᱭ ᱢᱩᱠᱠᱷᱚᱢᱚᱱᱛᱨᱤ ᱯᱩᱥᱠᱚᱨ ᱥᱤᱝ ᱫᱷᱟᱢᱤ, ᱱᱩᱭ ᱦᱚᱸ ᱟᱞᱮ ᱱᱚᱰᱮᱱ ᱠᱷᱚᱱ ᱢᱤᱫᱴᱮᱱ ᱵᱟᱨᱛᱟ, ᱥᱮ ᱠᱷᱮᱞ ᱢᱚᱱᱛᱨᱤ ᱚᱱᱩᱨᱟᱜᱽ ᱴᱷᱟᱠᱩᱨ ᱡᱟᱦᱟᱸᱭ ᱱᱩᱭ ᱢᱮᱱᱟᱭᱟ, ᱱᱩᱠᱩ ᱦᱚᱸ ᱟᱞᱮ ᱯᱟᱦᱴᱟ ᱠᱷᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱰᱤᱢᱟᱱᱰ ᱛᱟᱦᱮᱱ ᱠᱟᱱᱟ, ᱡᱩᱫᱤ ᱛᱟᱲᱟᱛᱟᱲᱤ ᱱᱚᱣᱟ ᱥᱴᱮᱯ ᱡᱩᱫᱤ ᱵᱟᱠᱚ ᱦᱟᱛᱟᱣᱟ, ᱛᱟᱦᱚᱞᱮ ᱩᱱᱠᱩ ᱪᱮᱛᱟᱱ ᱥᱮ ᱢᱤᱫ ᱥᱚᱯᱛᱟ ᱵᱟᱫ ᱱᱩᱠᱩ ᱡᱟᱦᱟᱸ ᱛᱤᱱᱟᱹᱜ ᱢᱚᱱᱛᱨᱤ ᱠᱚ ᱦᱮᱱᱟᱜ ᱠᱚᱣᱟ, ᱠᱷᱮᱞ ᱢᱚᱱᱛᱨᱤ ᱥᱮ ᱚᱸᱰᱮᱱᱤᱡ ᱩᱛᱛᱚᱨᱟᱠᱷᱚᱸᱰ ᱨᱮᱱ ᱢᱩᱠᱠᱷᱚᱢᱚᱱᱛᱨᱤ, ᱩᱱᱠᱩᱣᱟᱜ ᱯᱩᱛᱞᱟᱹ ᱞᱮ ᱡᱮᱨᱮᱫᱟ᱾ ᱟᱞᱮᱭᱟᱜ ᱰᱤᱢᱟᱱᱰ ᱫᱚ ᱱᱚᱣᱟ ᱜᱮ, ᱱᱩᱠᱩ ᱡᱟᱦᱟᱸ ᱛᱤᱱᱟᱹᱜ ᱠᱚ ᱥᱟᱵ ᱦᱚᱪᱚ ᱟᱠᱟᱱᱟ, ᱱᱩᱭ ᱢᱟᱱᱮ ᱱᱤᱛ ᱦᱚᱸ ᱚᱱᱟ ᱥᱟᱵ ᱵᱟᱦᱨᱮ ᱨᱮ ᱢᱮᱱᱟᱭᱟ ᱥᱩᱢᱤᱛᱨᱟ ᱪᱳᱦᱟᱱ, ᱩᱱᱤ ᱦᱚᱸᱠᱚ ᱥᱟᱵᱮ ᱢᱟ, ᱟᱨ ᱱᱩᱠᱩ ᱥᱟᱱᱟᱢ ᱠᱚ ᱢᱟᱱᱮ ᱫᱮᱥ ᱫᱨᱳᱦᱤ ᱠᱮᱥ ᱨᱮᱠᱚ ᱨᱩᱡᱩᱜ ᱢᱟ, ᱚᱱᱟ ᱟᱞᱮᱭᱟᱜ ᱰᱤᱢᱟᱱᱰ ᱛᱟᱦᱮᱱ ᱠᱟᱱᱟ᱾